ᱦᱟᱭ ᱦᱮᱞᱳ ᱜᱟᱛᱮ ᱠᱚ, ᱚᱠᱟ ᱞᱮᱠᱟ ᱦᱮᱱᱟᱜ ᱯᱮᱭᱟ? ᱟᱥᱚᱜ ᱠᱟᱹᱱᱟᱹᱧ ᱱᱟᱯᱟᱭ ᱜᱮ ᱦᱮᱱᱟᱜ ᱯᱮᱭᱟ ᱟᱨ ᱤᱧ ᱦᱚᱸ ᱱᱟᱯᱟᱭ ᱜᱮ ᱦᱤᱱᱟᱹᱧᱟ᱾ ᱟᱨ ᱱᱚᱣᱟ ᱯᱩᱱᱟᱹᱢ ᱡᱷᱤ ᱚᱯᱷᱤᱥᱤᱭᱟᱞ ᱨᱮ ᱡᱚᱛᱚ ᱠᱚ ᱥᱟᱹᱜᱩᱱ ᱡᱚᱦᱟᱨ᱾ ᱜᱟᱛᱮ ᱠᱚ, ᱛᱮᱦᱮᱧ ᱧᱮᱞ ᱫᱟᱲᱮᱭᱟᱞᱮᱭᱟ ᱯᱮ, ᱟᱹᱞᱩ ᱨᱚᱦᱚᱭ ᱦᱮᱡ ᱠᱟᱱᱟᱞᱮ ᱡᱚᱛᱚ ᱠᱚ᱾ ᱢᱟᱱᱮ ᱴᱟᱺᱰᱤ ᱚᱲᱟᱜ ᱠᱷᱚᱱ ᱱᱚᱰᱮ ᱵᱟᱥᱛᱤ ᱚᱲᱟᱜ ᱦᱮᱡ ᱠᱟᱱᱟᱞᱮ᱾ ᱱᱩᱠᱤᱱ ᱵᱟᱹᱵᱩ ᱟᱨ ᱵᱤᱴᱤ ᱜᱟᱛᱮ ᱠᱚ, ᱟᱨ ᱟᱞᱮ ᱫᱚ ᱦᱚᱸᱜᱼᱚᱭ ᱱᱚᱝᱠᱟ ᱟᱹᱞᱩ ᱨᱚᱦᱚᱭ ᱫᱟᱞᱮ ᱱᱚᱜᱼᱚᱭ᱾ ᱱᱚᱜᱼᱚᱭ ᱱᱚᱝᱠᱟ ᱫᱚᱦᱚ ᱤᱫᱤᱭᱮᱫ ᱠᱟᱱᱟᱞᱮ ᱱᱚᱜᱼᱚᱭ᱾ ᱜᱟᱛᱮ ᱠᱚ, ᱟᱯᱮ ᱥᱮᱫ ᱚᱠᱟ ᱞᱮᱠᱟ ᱯᱮ ᱨᱚᱦᱚᱭᱮᱫᱟ, ᱠᱚᱢᱮᱱᱴ ᱠᱟᱛᱮ ᱞᱟᱹᱭ ᱯᱮ᱾ ᱟᱞᱮ ᱫᱚ ᱢᱟᱱᱮ ᱵᱤᱱᱟᱹ ᱯᱩᱣᱟᱜ ᱤᱭᱟᱹᱭ ᱫᱟᱞᱮ, ᱨᱚᱦᱚᱭ ᱫᱟᱞᱮ᱾ ᱱᱚᱜᱼᱚᱭ ᱱᱩᱭ ᱧᱮᱞ ᱫᱟᱲᱮᱭᱟᱭᱟ ᱯᱮ, ᱨᱚᱦᱚᱭ ᱛᱟᱵᱚᱱᱮ᱾ ᱧᱮᱞ ᱯᱮ᱾ ᱠᱚᱢᱮᱱᱴ ᱠᱟᱛᱮ ᱯᱮ ᱞᱟᱹᱭᱟ, ᱟᱞᱮ ᱫᱚ ᱱᱤᱝᱠᱟ ᱜᱮᱞᱮ ᱨᱚᱦᱚᱭ ᱛᱟᱦᱮᱱᱟ, ᱟᱯᱮ ᱥᱮᱫ ᱪᱮᱫ ᱞᱮᱠᱟ ᱯᱮ ᱨᱚᱦᱚᱭᱟ? ᱟᱞᱮ ᱫᱚ ᱠᱤᱱᱛᱩ ᱱᱤᱝᱠᱟ ᱜᱮᱞᱮ ᱨᱚᱦᱚᱭᱟ, ᱠᱟᱨᱚᱱ ᱚᱱᱟ ᱡᱚᱠᱷᱚᱡ ᱥᱚᱦᱨᱟᱭ ᱦᱚᱸ ᱠᱟᱱ ᱛᱟᱞᱮᱭᱟ ᱟᱨ ᱦᱩᱲᱩ ᱤᱨ ᱨᱮᱭᱟᱜ ᱠᱟᱹᱢᱤ ᱦᱚᱸ ᱛᱟᱦᱮᱱᱟ, ᱟᱨ ᱚᱱᱟ ᱠᱷᱟᱹᱛᱤᱨ ᱛᱮ ᱯᱩ ᱵᱟᱞᱮ ᱫᱟᱲᱮᱭᱟᱜ ᱛᱮ ᱱᱤᱝᱠᱟ ᱜᱮᱞᱮ ᱨᱚᱦᱚᱭᱮᱫᱟ᱾ ᱟᱨ ᱱᱚᱣᱟ ᱫᱚ ᱦᱟᱥᱟ ᱰᱷᱟᱯᱚᱜᱼᱟ ᱟᱞᱮ ᱥᱮᱫ ᱫᱚ᱾ ᱱᱩᱭ ᱱᱚᱰᱮ ᱵᱟᱹᱵᱩ, ᱱᱩᱭ ᱵᱤᱴᱤ᱾ ᱵᱤᱴᱤ ᱫᱚ ᱪᱤᱠᱟᱹᱢ ᱤᱫᱤᱭᱟ, ᱵᱟᱯᱞᱟ ᱠᱟᱱᱟ ᱥᱮ? ᱱᱩᱭ ᱵᱟᱵᱟ, ᱱᱩᱭ ᱱᱚᱰᱮ ᱜᱚᱜᱚ, ᱡᱚᱛᱚ ᱠᱚᱛᱮ ᱞᱮ ᱨᱚᱦᱚᱭᱮᱫᱟ᱾ ᱟᱨ ᱵᱷᱤᱰᱤᱭᱳ ᱨᱮ ᱠᱚᱱᱴᱤᱱᱤᱭᱩ ᱛᱟᱦᱮᱱ ᱯᱮ᱾ ᱨᱚᱦᱚᱭ ᱠᱟᱛᱮ ᱞᱮ ᱩᱫᱩᱜ ᱟᱯᱮᱭᱟ, ᱢᱟᱱᱮ ᱵᱷᱤᱞᱤ ᱠᱟᱛᱮ᱾ ᱱᱤᱛᱚᱜ ᱱᱚᱜᱼᱚᱭ ᱟᱹᱞᱩ ᱞᱮ ᱮᱢ ᱤᱫᱤᱭᱮᱫ ᱠᱟᱱᱟ, ᱟᱨ ᱦᱟᱸᱜ ᱱᱚᱜᱼᱚ ᱱᱚᱝᱠᱟ ᱠᱟᱲᱦᱟᱭ ᱫᱟᱞᱮ ᱱᱚᱜᱼᱚᱭ᱾ ᱪᱮᱫ ᱦᱚᱸ ᱵᱟᱝ ᱛᱟᱵᱚᱱ᱾ ᱱᱚᱜᱼᱚᱭ ᱱᱚᱝᱠᱟ ᱠᱟᱲᱦᱟᱭ ᱫᱟᱞᱮ ᱱᱚᱜᱼᱚᱭ, ᱨᱚᱦᱚᱭ ᱤᱫᱤᱭᱮᱫᱟ ᱱᱚᱜᱼᱚᱭ᱾ ᱱᱚᱜᱼᱚᱭ ᱛᱚ᱾ ᱱᱚᱝᱠᱟ᱾ ᱛᱟᱨᱯᱚᱨᱮ ᱯᱚᱨᱮ ᱛᱮᱞᱮ ᱵᱷᱤᱞᱤᱭᱟᱜᱼᱟ᱾ ᱱᱚᱜᱼᱚᱭ᱾ ᱫᱮᱱ ᱵᱟᱹᱵᱩ, ᱤᱱᱠᱟᱹ ᱫᱚ ᱦᱚᱫ ᱫᱚ᱾ ᱢᱟ ᱵᱟᱹᱵᱩ, ᱨᱚᱦᱚᱭ ᱢᱮ᱾ ᱱᱚᱜᱼᱚ ᱱᱚᱣᱟ ᱦᱮᱱᱟᱜᱼᱟ᱾ ᱵᱤᱴᱤ ᱦᱚᱸ ᱫᱚᱢᱮ ᱠᱟᱹᱢᱤ ᱫᱟᱲᱮᱭᱟᱜ ᱠᱟᱱ ᱛᱟᱞᱮᱭᱟᱭ᱾ ᱵᱟᱹᱵᱩ ᱵᱤᱴᱤ ᱫᱚ ᱫᱚᱢᱮ ᱫᱟᱲᱮᱭᱟᱜ ᱠᱟᱱᱟ ᱠᱤᱱ ᱵᱟᱱᱟᱨ ᱜᱮ᱾ ᱵᱟᱱᱟᱨ ᱜᱮ᱾ ᱱᱩᱠᱤᱱ᱾ ᱦᱮᱸ᱾ ᱟᱨᱚ ᱡᱷᱟᱹᱞ ᱥᱮᱫ ᱦᱮᱱᱟᱜ ᱜᱮᱭᱟ᱾ ᱜᱟᱛᱮ ᱠᱚ, ᱡᱩᱫᱤ ᱵᱟᱯᱮ ᱨᱚᱦᱚᱭ ᱠᱟᱫᱟ ᱠᱷᱟᱡ ᱫᱚ ᱤᱫᱤ ᱠᱤᱱᱟ ᱯᱮ ᱵᱟᱹᱵᱩ ᱟᱨ ᱵᱤᱴᱤ ᱨᱚᱦᱚᱭ ᱞᱟᱦᱟ᱾ ᱫᱚᱢᱮ ᱠᱤᱱ ᱨᱚᱦᱚᱭ ᱫᱟᱲᱮᱭᱟᱜ ᱛᱟᱞᱮ ᱠᱟᱱᱟ ᱱᱩᱠᱤᱱ᱾ ᱱᱩᱠᱤᱱ, ᱱᱩᱠᱤᱱ, ᱱᱩᱠᱤᱱ᱾ ᱱᱚᱜᱼᱚᱭ ᱱᱚᱝᱠᱟ ᱤᱭᱟᱹᱭ ᱫᱟᱭ, ᱢᱟᱱᱮ ᱵᱤᱞᱤ ᱜᱟᱲᱦᱟ ᱞᱟᱭ ᱫᱟᱭ᱾ ᱱᱚᱜᱼᱚᱭ᱾ ᱡᱚᱦᱟᱨᱤᱢ ᱪᱟᱨᱮᱡ ᱤᱫᱤ ᱠᱮᱫ ᱠᱟᱱᱟ ᱦᱟᱸᱜ᱾ ᱤᱥ᱾ ᱜᱚᱜᱚ ᱫᱚ ᱱᱚᱰᱮ ᱵᱟᱭᱥᱟ ᱤᱫᱤᱭᱮᱫᱟ ᱟᱞᱩᱣᱟ ᱱᱚᱜᱼᱚᱭ᱾ ᱟᱨ ᱵᱟᱵᱟ ᱫᱚ ᱱᱚᱰᱮ ᱚᱨ ᱤᱫᱤᱭᱮᱫᱟᱭ᱾ ᱵᱟᱹᱱᱩᱜ ᱟᱠᱟᱫᱟ ᱚᱱᱠᱟ ᱟᱞᱩᱣᱟ᱾ ᱜᱟᱛᱮ ᱠᱚ, ᱟᱯᱮ ᱚᱠᱟ ᱞᱮᱠᱟ ᱯᱮ ᱨᱚᱦᱚᱭᱮᱫᱟ, ᱠᱚᱢᱮᱱᱴ ᱠᱟᱛᱮ ᱞᱟᱹᱭ ᱯᱮ᱾ ᱟᱨ ᱱᱚᱜᱼᱚᱭ ᱩᱫᱩᱜ ᱟᱯᱮᱭᱟᱞᱮ, ᱱᱚᱜᱼᱚᱭ ᱱᱚᱝᱠᱟ ᱟᱞᱮ ᱫᱚ ᱨᱚᱦᱚᱭ ᱫᱟᱞᱮ᱾ ᱟᱨ ᱱᱚᱰᱮ ᱜᱮ ᱵᱷᱤᱰᱤᱭᱳ ᱫᱚ ᱢᱩᱪᱟᱹᱫ ᱤᱫᱤᱧ᱾ ᱟᱹᱞᱩᱧ ᱨᱚᱦᱚᱭᱟ ᱤᱧ ᱦᱚᱸ᱾